ᱢᱟ ᱮᱱᱠᱷᱟᱱ ᱛᱮᱦᱮᱧ ᱫᱚᱵᱚᱱ ᱧᱮᱞᱟ ᱤ ᱨᱮᱱᱟᱜ ᱞᱟᱜᱟᱛ ᱠᱟᱛᱮᱫ ᱟᱹᱲᱟᱹ ᱠᱚ᱾ ᱤ ᱨᱮᱱᱟᱜ ᱞᱟᱜᱟᱛ ᱠᱟᱛᱮᱫ ᱟᱹᱲᱟᱹ ᱠᱚ ᱪᱮᱫ ᱞᱮᱠᱟ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱞᱟᱦᱟ ᱵᱷᱤᱰᱤᱭᱳ ᱨᱮᱫᱚ ᱵᱚᱱ ᱧᱮᱞ ᱞᱮᱫᱟ ᱤ ᱨᱮᱱᱟᱜ ᱞᱟᱜᱟᱛ᱾ ᱛᱮᱦᱮᱧ ᱫᱚᱵᱚᱱ ᱧᱮᱞᱟ ᱤ ᱨᱮᱱᱟᱜ ᱞᱟᱜᱟᱛ ᱠᱟᱛᱮᱫ ᱟᱹᱲᱟᱹ ᱠᱚ᱾ ᱱᱤᱭᱟᱹ ᱫᱚ ᱤᱯᱤᱞ, ᱤ ᱮᱯ ᱤ ᱚᱞ, ᱤᱯᱤᱞ᱾ ᱤᱯᱤᱞ ᱵᱟᱝᱞᱟ ᱛᱮᱫᱚ ᱵᱚᱱ ᱞᱟᱹᱭᱟ ᱛᱟᱨᱟ, ᱟᱨ ᱤᱝᱨᱮᱡᱤ ᱛᱮᱫᱚ ᱥᱴᱟᱨ᱾ ᱤᱯᱤᱞ ᱢᱟᱱᱮ ᱥᱴᱟᱨ᱾ ᱛᱟᱨᱯᱚᱨᱮ ᱵᱚᱱ ᱧᱮᱞᱟ ᱛᱤᱠᱤᱱ᱾ ᱛᱤᱠᱤᱱ ᱫᱚ ᱚᱛ ᱤ ᱟᱠ ᱤ ᱮᱱ, ᱛᱤᱠᱤᱱ᱾ ᱛᱤᱠᱤᱱ ᱨᱮᱱᱟᱜ ᱵᱟᱝᱞᱟ ᱫᱚ ᱦᱩᱭᱩᱜ ᱠᱟᱱᱟ ᱫᱩᱯᱩᱨ ᱟᱨ ᱤᱝᱨᱮᱡᱤ ᱛᱮᱫᱚ ᱱᱩᱱ᱾ ᱛᱟᱨᱯᱚᱨᱮ ᱵᱚᱱ ᱧᱮᱞᱟ ᱨᱤᱢᱤᱞ, ᱤᱨ ᱤ ᱟᱢ ᱤ ᱚᱞ, ᱨᱤᱢᱤᱞ᱾ ᱨᱤᱢᱤᱞ ᱫᱚ ᱵᱟᱝᱞᱟ ᱛᱮᱫᱚ ᱵᱚᱱ ᱞᱟᱹᱭᱟ ᱢᱮᱜᱷ ᱟᱨ ᱤᱝᱨᱮᱡᱤ ᱛᱮᱫᱚ ᱠᱞᱟᱣᱩᱰ᱾ ᱛᱟᱨᱯᱚᱨᱮ ᱵᱚᱱ ᱧᱮᱞᱟ ᱡᱤᱣᱤ, ᱟᱡ ᱤ ᱳ ᱤ, ᱡᱤᱣᱤ᱾ ᱵᱟᱝᱞᱟ ᱛᱮᱫᱚ ᱯᱨᱟᱱ ᱟᱨ ᱤᱝᱨᱮᱡᱤ ᱛᱮᱫᱚ ᱞᱟᱭᱤᱯᱷ᱾ ᱛᱟᱨᱯᱚᱨᱮ ᱵᱚᱱ ᱧᱮᱞᱟ ᱵᱤᱱᱤᱰ, ᱟᱵ ᱤ ᱮᱱ ᱤ ᱮᱰ, ᱵᱤᱱᱤᱰ᱾ ᱵᱟᱝᱞᱟ ᱛᱮᱫᱚ ᱯᱚᱨᱤᱠᱠᱷᱟ ᱟᱨ ᱤᱝᱨᱮᱡᱤ ᱛᱮᱫᱚ ᱮᱠᱡᱟᱢ᱾ ᱛᱟᱨᱯᱚᱨᱮ ᱵᱚᱱ ᱧᱮᱞᱟ ᱪᱤᱠᱤ, ᱩᱪ ᱤ ᱟᱠ ᱤ, ᱪᱤᱠᱤ᱾ ᱵᱟᱝᱞᱟ ᱛᱮᱫᱚ ᱞᱤᱯᱤ ᱵᱚᱱ ᱞᱟᱹᱭᱟ ᱟᱨ ᱤᱝᱨᱮᱡᱤ ᱛᱮᱫᱚ ᱥᱠᱨᱤᱯᱴ᱾ ᱛᱟᱨᱯᱚᱨᱮ ᱵᱚᱱ ᱧᱮᱞᱟ ᱠᱤᱢᱤᱱ, ᱟᱠ ᱤ ᱟᱢ ᱤ ᱮᱱ, ᱠᱤᱢᱤᱱ᱾ ᱵᱟᱝᱞᱟ ᱛᱮᱫᱚ ᱵᱚᱣᱢᱟ ᱟᱨ ᱤᱝᱨᱮᱡᱤ ᱛᱮᱫᱚ daughter in law. Please subscribe my channel Ankita Mandi.